ᱥᱟᱱᱟᱢ ᱠᱚ ᱡᱚᱦᱟᱨ, ᱤᱧ ᱜᱮ ᱵᱷᱟᱜᱽᱣᱟᱛ ᱢᱩᱨᱢᱩ᱾ ᱛᱚᱵᱮ ᱱᱚᱣᱟ ᱥᱮᱛᱟᱜ ᱵᱮᱲᱟ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱟᱛᱮ ᱠᱚ, ᱟᱯᱮ ᱥᱟᱱᱟᱢ ᱠᱚᱴᱷᱮᱱ ᱤᱧᱟᱹᱜ ᱱᱮᱦᱚᱨᱤᱧ ᱫᱚᱦᱚᱭᱟ᱾ ᱤᱧᱟᱹᱜ ᱱᱮᱦᱚᱨ ᱡᱚᱦᱟᱨ ᱟᱸᱡᱚᱢ ᱠᱟᱛᱮ ᱤᱧᱟᱹᱜ ᱱᱮᱦᱚᱨ ᱩᱭᱦᱟᱹᱨ ᱯᱮ ᱯᱩᱨᱩᱱᱟ ᱢᱮᱱᱛᱮ ᱟᱯᱮ ᱠᱚ ᱪᱮᱛᱟᱱ ᱨᱮ ᱯᱟᱹᱛᱭᱟᱹᱣ ᱤᱧ ᱫᱚᱦᱚᱭᱟ᱾ ᱛᱚᱵᱮ ᱱᱚᱜᱼᱚᱭ ᱯᱮ ᱧᱮᱞᱮᱫ ᱛᱟᱵᱚᱱᱟ ᱯᱷᱳᱴᱳ, ᱱᱚᱣᱟ ᱯᱷᱳᱴᱳ ᱨᱮ ᱢᱮᱱᱟᱭᱟ ᱢᱤᱫ ᱵᱟᱹᱵᱩ ᱜᱤᱫᱽᱨᱟᱹ᱾ ᱱᱩᱭ ᱵᱟᱹᱵᱩ ᱜᱤᱫᱽᱨᱟᱹ ᱫᱚᱭ ᱟᱫ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱛᱚᱵᱮ ᱥᱟᱱᱟᱢ ᱠᱚᱴᱷᱮᱱ ᱤᱧᱟᱹᱜ ᱱᱮᱦᱚᱨ, ᱟᱯᱮᱭᱟᱜ ᱢᱮᱫ ᱥᱟᱢᱟᱝ ᱨᱮ ᱡᱩᱫᱤ ᱧᱮᱞᱚᱜᱚᱜᱼᱟᱭ, ᱟᱯᱮᱭᱟᱜ ᱥᱟᱢᱟᱝ ᱨᱮ ᱡᱩᱫᱤ ᱥᱚᱫᱚᱨᱚᱜᱼᱟᱭ, ᱟᱨ ᱵᱟᱝᱢᱟ ᱟᱥᱮ ᱯᱟᱥᱮ ᱨᱮ ᱡᱩᱫᱤ ᱠᱷᱚᱡᱽ ᱠᱷᱚᱵᱚᱨ ᱯᱮ ᱧᱟᱢᱟ, ᱮᱱᱠᱷᱟᱱ ᱮᱢ ᱟᱠᱟᱱ ᱱᱚᱢᱵᱚᱨ ᱨᱮᱯᱮ ᱯᱷᱳᱱᱟ ᱢᱮᱱᱛᱮ ᱟᱨ ᱯᱮ ᱞᱟᱹᱭᱟ ᱢᱮᱱᱛᱮ ᱥᱟᱱᱟᱢ ᱠᱚᱴᱷᱮᱱ ᱯᱟᱹᱛᱭᱟᱹᱣ ᱤᱧ ᱫᱚᱦᱚᱭᱟ᱾ ᱛᱚᱵᱮ ᱵᱟᱝ ᱠᱟᱱᱟ ᱱᱩᱭ ᱫᱚ ᱤᱧᱤᱡ ᱵᱚᱭᱦᱟ, ᱵᱟᱝ ᱠᱟᱱᱟᱭ ᱟᱞᱮ ᱚᱲᱟᱜ ᱦᱚᱲ, ᱵᱟᱝ ᱠᱟᱱᱟᱭ ᱟᱞᱮ ᱡᱟᱹᱛᱤ ᱜᱩᱥᱴᱤ ᱨᱤᱱᱤᱡ ᱜᱤᱫᱽᱨᱟᱹ᱾ ᱛᱚᱵᱮ ᱱᱩᱭ ᱫᱚ ᱦᱩᱭᱩᱜ ᱠᱟᱱᱟᱭ ᱢᱤᱫ ᱟᱭᱳᱭᱤᱡ ᱦᱚᱯᱚᱱ, ᱢᱤᱫᱴᱟᱝ ᱜᱷᱟᱨᱚᱸᱡᱽ ᱨᱤᱱᱤᱡ ᱥᱚᱱᱟ ᱵᱟᱞᱚᱠ᱾ ᱚᱱᱟᱛᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱᱟ, ᱛᱮᱦᱮᱧ ᱱᱚᱣᱟ ᱟᱸᱴ ᱠᱟᱹᱢᱤ ᱟᱞᱜᱟ ᱞᱟᱹᱜᱤᱫ ᱟᱨ ᱜᱷᱟᱹᱲᱤᱡ ᱠᱟᱹᱢᱤ ᱢᱤᱫ ᱰᱚᱸᱰᱮᱠ ᱞᱟᱹᱜᱤᱫ ᱫᱮᱵᱚᱱ ᱠᱩᱨᱩᱢᱩᱴᱩᱭ ᱢᱟ, ᱫᱮᱵᱚᱱ ᱪᱷᱩᱴᱟᱹᱜ ᱢᱟ᱾ ᱡᱩᱫᱤ ᱡᱟᱦᱟᱸᱭᱟᱜ ᱢᱮᱫ ᱥᱟᱢᱟᱝ ᱨᱮ ᱥᱚᱫᱚᱨᱚᱜᱼᱟᱭ, ᱮᱱᱠᱷᱟᱱ ᱟᱹᱰᱤ ᱩᱥᱟᱹᱨᱟ ᱯᱷᱳᱱ ᱠᱟᱛᱮ ᱫᱮᱵᱚᱱ ᱞᱟᱹᱭ ᱢᱟ᱾ ᱟᱨ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱯᱟᱥᱱᱟᱣ ᱨᱮᱱᱟᱜ ᱫᱮᱵᱚᱱ ᱨᱤᱠᱟᱹᱭ ᱢᱟ, ᱡᱟᱦᱟᱸᱛᱮ ᱱᱩᱭ ᱟᱫ ᱟᱠᱟᱱ ᱵᱟᱹᱵᱩ ᱜᱤᱫᱽᱨᱟᱹ ᱟᱹᱰᱤ ᱞᱚᱜᱚᱱ ᱟᱹᱰᱤ ᱩᱥᱟᱹᱨᱟᱭ ᱧᱟᱢ ᱨᱩᱣᱟᱹᱲ ᱠᱚᱜ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱟᱦᱟᱸᱭ ᱠᱚᱣᱟᱜ ᱟᱭᱳᱣᱟᱜ ᱫᱩᱞᱟᱹᱲ ᱩᱭᱦᱟᱹᱨ ᱢᱮᱱᱟᱜᱼᱟ, ᱜᱷᱟᱨᱚᱸᱡᱽ ᱨᱮᱱᱟᱜ ᱜᱚᱨᱚᱡᱽ ᱢᱮᱱᱟᱜᱼᱟ, ᱮᱱᱠᱷᱟᱱ ᱫᱮ ᱠᱩᱨᱩᱢᱩᱴᱩᱭ ᱢᱟ, ᱱᱩᱭ ᱵᱟᱹᱵᱩ ᱜᱤᱫᱽᱨᱟᱹ ᱯᱟᱱᱛᱮ ᱨᱮ ᱫᱮᱵᱚᱱ ᱪᱷᱩᱴᱟᱹᱜ ᱢᱟ᱾ ᱡᱚᱦᱟᱨ᱾